ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱛᱮᱦᱮᱧ ᱦᱚᱸ ᱫᱮᱥ ᱫᱤᱥᱚᱢ ᱨᱮᱭᱟᱜ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱤᱧ ᱥᱮᱴᱮᱨ ᱮᱱᱟ, ᱤᱧ ᱥᱟᱨᱱᱟ᱾ ᱠᱷᱚᱵᱚᱨ ᱨᱮᱱᱟᱜ ᱯᱳᱭᱞᱳ ᱨᱮ ᱛᱟᱦᱮᱱ ᱠᱟᱱᱟ, ᱜᱟᱞᱣᱟᱱ ᱨᱮ ᱛᱩᱯᱩᱫ ᱛᱟᱯᱟᱢ ᱞᱟᱹᱭᱛᱮ ᱨᱟᱥᱤᱭᱟ ᱨᱮᱭᱟᱜ ᱢᱚᱥᱠᱳ ᱨᱮ ᱵᱷᱟᱨᱚᱛ ᱪᱤᱱ ᱫᱩᱜ ᱫᱟᱨᱟᱢ ᱢᱚᱱᱛᱨᱤ ᱠᱤᱱᱟᱜ ᱫᱩᱯᱲᱩᱵ ᱫᱟᱹᱵᱤ ᱟᱠᱟᱫᱟᱭ ᱪᱤᱱ᱾ ᱜᱟᱞᱣᱟᱱ ᱵᱩᱨᱩ ᱛᱟᱯᱚᱞ ᱨᱮ ᱛᱩᱯᱩᱫ ᱛᱟᱯᱟᱢ ᱞᱟᱹᱭᱛᱮ ᱪᱤᱱᱟᱜ ᱵᱮᱣᱦᱟᱨ ᱮᱸᱫᱽᱨᱮᱭ ᱵᱩᱡᱷᱟᱹᱣ ᱟᱠᱟᱫᱟ ᱢᱮᱱᱛᱮᱭ ᱥᱚᱫᱚᱨ ᱟᱠᱟᱫᱟ ᱵᱷᱟᱨᱚᱛ ᱫᱚ᱾ ᱨᱟᱥᱤᱭᱟ ᱥᱟᱸᱜᱷᱟᱨ ᱨᱮ ᱢᱮᱱᱟᱭ ᱫᱩᱜ ᱫᱟᱨᱟᱢ ᱢᱚᱱᱛᱨᱤ ᱨᱟᱡᱽᱱᱟᱛᱷ ᱥᱤᱝ ᱜᱚᱴᱟᱣ ᱟᱠᱟᱫᱟᱭ, ᱪᱤᱱᱟᱜ ᱫᱩᱜ ᱫᱟᱨᱟᱢ ᱢᱚᱱᱛᱨᱤ ᱳᱭ ᱯᱷᱮᱝᱦᱮ ᱥᱟᱶᱛᱮ ᱡᱟᱦᱟᱸ ᱞᱮᱠᱟᱱ ᱜᱟᱞᱢᱟᱨᱟᱣ ᱨᱮᱜᱮ ᱵᱟᱭ ᱥᱮᱞᱮᱫᱚᱜᱼᱟ᱾ ᱞᱟᱹᱭ ᱛᱚᱨᱟ ᱞᱮᱠ ᱠᱟᱱᱟ, ᱨᱟᱥᱤᱭᱟ ᱫᱩᱜ ᱫᱟᱨᱟᱢ ᱢᱚᱱᱛᱨᱤᱭᱟᱜ ᱱᱮᱣᱛᱟ ᱧᱟᱢ ᱛᱟᱭᱚᱢ ᱜᱮ ᱯᱮ ᱢᱟᱦᱟ ᱨᱤ ᱥᱟᱸᱜᱷᱟᱨ ᱨᱮ ᱨᱟᱥᱤᱭᱟᱭ ᱪᱟᱞᱟᱣ ᱟᱠᱟᱱᱟ ᱨᱟᱡᱽᱱᱟᱛᱷ ᱥᱤᱝ ᱫᱚ᱾ ᱚᱡᱮ ᱫᱚ ᱫᱚᱥᱟᱨ ᱵᱤᱥᱥᱚ ᱡᱩᱫᱽᱫᱷᱚ ᱥᱮ ᱡᱮᱜᱮᱛ ᱞᱟᱹᱲᱦᱟᱹᱭ ᱨᱮᱭᱟᱜ 75 ᱟᱱᱟᱜ ᱵᱷᱤᱠᱴᱳᱨᱤ ᱢᱟᱦᱟ ᱨᱮ ᱢᱤᱞᱤᱴᱟᱨᱤ ᱯᱮᱨᱮᱰ ᱨᱮᱭᱟᱜ ᱥᱮᱨᱢᱟ ᱯᱩᱨᱟᱹᱣ᱾ ᱨᱟᱥᱤᱭᱟ ᱱᱮᱣᱛᱟ ᱨᱮ ᱪᱤᱱ ᱨᱮᱱ ᱫᱩᱜ ᱫᱟᱨᱟᱢ ᱢᱚᱱᱛᱨᱤ ᱦᱚᱸ ᱚᱸᱰᱮ ᱥᱮᱴᱮᱨ ᱛᱟᱦᱮᱱ ᱨᱮᱭᱟᱜ ᱜᱮ ᱠᱟᱛᱷᱟ᱾ ᱩᱱᱤ ᱦᱚᱸ ᱵᱷᱤᱠᱴᱳᱨᱤ ᱯᱮᱨᱮᱰ ᱨᱮ ᱥᱮᱴᱮᱨ ᱮ ᱛᱟᱦᱮᱸ ᱠᱟᱱᱟ᱾ ᱪᱤᱱᱟ ᱠᱷᱚᱵᱚᱨᱤᱭᱟᱹ ᱛᱟᱞᱢᱟᱭ ᱫᱟᱹᱵᱤ ᱟᱠᱟᱫᱟ, ᱜᱟᱞᱣᱟᱱ ᱤᱥᱩ ᱞᱟᱹᱭᱛᱮ ᱢᱚᱥᱠᱳ ᱨᱮ ᱫᱩᱯᱲᱩᱵ ᱨᱮᱠᱤᱱ ᱥᱮᱞᱮᱫᱚᱜᱼᱟ ᱨᱟᱡᱽᱱᱟᱛᱷ ᱯᱷᱮᱝᱦᱮ᱾ ᱡᱩᱫᱤ ᱪᱚᱝ ᱵᱷᱟᱨᱚᱛ ᱚᱱᱟ ᱫᱟᱹᱵᱤ ᱫᱚᱭ ᱠᱷᱟᱨᱤᱡ ᱟᱠᱟᱫᱟ᱾ ᱵᱤᱫᱮᱥ ᱢᱚᱱᱛᱨᱚᱠ ᱯᱟᱦᱴᱟ ᱠᱷᱚᱱ ᱞᱟᱹᱭ ᱦᱩᱭ ᱟᱠᱟᱱᱟ, ᱪᱤᱱ ᱫᱩᱜ ᱫᱟᱨᱟᱢ ᱢᱚᱱᱛᱨᱤ ᱥᱟᱶᱛᱮ ᱨᱟᱡᱽᱱᱟᱛᱷ ᱟᱜ ᱱᱤᱛᱚᱜ ᱫᱩᱲᱩᱵ ᱨᱮᱭᱟᱜ ᱡᱟᱦᱟᱱ ᱠᱟᱛᱷᱟ ᱵᱟᱹᱱᱩᱜ ᱟᱠᱟᱫᱟ᱾ ᱞᱟᱹᱭ ᱛᱚᱨᱟ ᱞᱮᱠ ᱠᱟᱱᱟ, ᱡᱩᱱ ᱪᱟᱸᱫᱚ ᱨᱮᱭᱟᱜ 15 ᱢᱟᱹᱦᱤᱛ ᱦᱤᱞᱳᱜ ᱜᱟᱞᱣᱟᱱ ᱵᱩᱨᱩ ᱛᱟᱯᱚᱞ ᱨᱮ ᱵᱷᱟᱨᱚᱛ ᱪᱤᱱ ᱥᱮᱱᱟ ᱢᱩᱫᱽᱨᱮ ᱛᱩᱯᱩᱫ ᱛᱟᱯᱟᱢ ᱛᱮ 20 ᱡᱚᱱᱟ ᱵᱷᱟᱨᱚᱛᱤᱭᱚ ᱥᱮᱱᱟ ᱠᱚ ᱥᱚᱦᱤᱫ ᱟᱠᱟᱱᱟ᱾ ᱱᱤᱭᱟᱹ ᱪᱟᱸᱫᱚ ᱨᱮᱭᱟᱜ ᱯᱟᱨᱚᱢᱮᱱ 15 ᱡᱩᱱ ᱦᱤᱞᱳᱜ ᱵᱷᱟᱨᱚᱛ ᱪᱤᱱ ᱥᱮᱱᱟ ᱯᱷᱟᱹᱫ ᱢᱩᱫᱽᱨᱮ ᱛᱩᱯᱩᱫ ᱛᱟᱯᱟᱢ ᱛᱮ 20 ᱡᱚᱱᱟ ᱵᱷᱟᱨᱚᱛᱤᱭᱚ ᱠᱚ ᱥᱚᱦᱤᱫ ᱟᱠᱟᱱᱟ ᱟᱨ 43 ᱡᱚᱱᱟ ᱞᱮᱠᱟ ᱪᱤᱱ ᱨᱮᱱ ᱥᱮᱱᱟ ᱠᱚ ᱜᱚᱡ ᱟᱠᱟᱱᱟ᱾ ᱛᱚᱵᱮ ᱫᱩᱜ ᱫᱟᱨᱟᱢ ᱢᱚᱱᱛᱨᱤ ᱠᱤᱱ ᱢᱩᱫᱽᱨᱮ ᱫᱩᱯᱲᱩᱵ ᱵᱟᱝ ᱦᱩᱭ ᱞᱮᱱ ᱨᱮᱦᱚᱸ, ᱵᱷᱟᱨᱚᱛ ᱟᱨ ᱪᱤᱱ ᱵᱤᱫᱮᱥ ᱢᱚᱱᱛᱨᱤ ᱥᱟᱶᱛᱮ ᱢᱤᱫ ᱵᱷᱟᱨᱪᱩᱣᱟᱞ ᱯᱮ ᱯᱟᱦᱴᱟᱨᱤ ᱫᱩᱯᱲᱩᱵ ᱮ ᱥᱟᱯᱲᱟᱣ ᱞᱮᱫᱟ ᱨᱩᱥ ᱵᱤᱫᱮᱥ ᱢᱚᱱᱛᱨᱤ ᱥᱟᱨᱜᱮᱭ ᱞᱮᱵᱷᱨᱚᱵᱷ᱾ ᱢᱚᱱᱮ ᱦᱩᱭᱩᱜ ᱠᱟᱱᱟ, ᱥᱤᱢᱟᱹ ᱟᱲᱮ ᱟᱱᱟᱴ ᱥᱚᱞᱦᱮ ᱞᱟᱹᱭᱛᱮ ᱵᱟᱱᱟᱨ ᱫᱤᱥᱚᱢ ᱜᱮ ᱢᱤᱫᱴᱟᱝ ᱴᱮᱵᱤᱞ ᱨᱮ ᱫᱩᱲᱩᱵ ᱨᱮᱭᱟᱜ ᱮ ᱠᱩᱨᱩᱢᱩᱴᱩ ᱞᱮᱫᱟ ᱨᱟᱥᱤᱭᱟ ᱫᱚ᱾ ᱫᱩᱯᱲᱩᱵ ᱛᱟᱭᱚᱢ ᱞᱮᱵᱷᱨᱚᱵᱷ ᱫᱚᱭ ᱞᱟᱹᱭ ᱟᱠᱟᱫᱟ, ᱤᱧᱟᱹᱜ ᱢᱚᱱᱮ ᱦᱩᱭᱩᱜ ᱠᱟᱱᱟ, ᱱᱚᱣᱟ ᱟᱱᱟᱴ ᱞᱟᱹᱭᱛᱮ ᱵᱟᱱᱟᱨ ᱫᱤᱥᱚᱢ ᱡᱟᱦᱟᱱ ᱜᱚᱲᱚ ᱞᱟᱹᱠᱛᱤ ᱵᱟᱹᱱᱩᱜᱼᱟ᱾ ᱵᱮᱡᱤᱝ ᱠᱷᱚᱱᱟᱜ ᱪᱤᱱᱟ ᱵᱤᱫᱮᱥ ᱢᱚᱱᱛᱨᱚᱠ ᱢᱟᱨᱛᱮ ᱡᱷᱟᱣ ᱞᱤᱡᱤᱭᱟᱱ ᱞᱟᱹᱭ ᱟᱠᱟᱫᱟᱭ, ᱵᱟᱱᱟᱨ ᱫᱤᱥᱚᱢ ᱜᱮ ᱥᱤᱢᱟᱹ ᱟᱲᱮ ᱨᱮᱭᱟᱜ ᱩᱨᱜᱩᱢ ᱞᱟᱹᱲᱦᱟᱹᱭ ᱨᱮᱠᱤᱱ ᱨᱟᱹᱡᱤ ᱟᱠᱟᱱᱟ᱾ ᱠᱚᱨᱳᱱᱟ ᱟᱡᱟᱨ ᱛᱮ ᱯᱟᱲᱟᱣ ᱠᱟᱛᱮ ᱯᱚᱪᱷᱤᱢ ᱵᱟᱝᱞᱟ ᱵᱤᱫᱷᱟᱱ ᱥᱚᱵᱷᱟ ᱨᱮᱱ ᱢᱤᱫ ᱮᱢᱮᱞᱮ ᱜᱚᱡ ᱟᱠᱟᱱᱟ᱾ ᱠᱚᱨᱳᱱᱟ ᱟᱡᱟᱨ ᱨᱮ ᱯᱟᱲᱟᱣ ᱠᱟᱛᱮ ᱯᱚᱪᱷᱤᱢ ᱵᱟᱝᱞᱟ ᱯᱚᱱᱚᱛ ᱵᱤᱫᱷᱟᱱ ᱥᱚᱵᱷᱟ ᱨᱮᱱ ᱥᱚᱦᱮᱫ ᱮᱢᱮᱞᱮ ᱛᱚᱢᱚᱱᱟᱥ ᱜᱷᱳᱥ ᱫᱚᱭ ᱵᱚᱸᱜᱟ ᱛᱟᱞᱟᱭᱮᱱᱟ᱾ ᱩᱱᱤᱭᱟᱜ ᱩᱢᱮᱨ ᱫᱚ ᱦᱩᱭ ᱞᱮᱱ ᱛᱟᱭᱟ 60 ᱥᱮᱨᱢᱟ ᱞᱮᱠᱟ᱾ ᱫᱚᱠᱷᱤᱱ 24 ᱯᱚᱨᱜᱚᱱᱟ ᱡᱮᱞᱟ ᱯᱷᱚᱞᱛᱟ ᱵᱤᱫᱷᱟᱱ ᱥᱚᱵᱷᱟ ᱨᱮ ᱯᱮ ᱯᱮ ᱫᱷᱟᱣ ᱮᱢᱮᱞᱮ ᱨᱮᱭᱟᱜ ᱠᱟᱹᱢᱤ ᱵᱷᱟᱨᱮ ᱟᱛᱟᱝ ᱟᱠᱟᱫ ᱛᱚᱢᱚᱱᱟᱥ ᱵᱟᱹᱵᱩ ᱫᱚ ᱯᱟᱨᱚᱢᱮᱱ ᱪᱟᱸᱫᱚ ᱠᱷᱚᱱᱟᱜ ᱜᱮ ᱦᱟᱥᱯᱟᱛᱟᱞ ᱨᱮ ᱵᱷᱩᱨᱛᱤᱭ ᱛᱟᱦᱮᱸ ᱠᱟᱱᱟ᱾ ᱵᱟᱹᱭ ᱵᱟᱹᱭ ᱛᱮ ᱦᱚᱲᱢᱚ ᱨᱮᱭᱟᱜ ᱥᱟᱱᱟᱢ ᱦᱤᱸᱥ ᱜᱮ ᱚᱪᱚᱞ ᱮᱦᱚᱵ ᱮᱱ ᱛᱟᱭᱟ᱾ ᱯᱚᱪᱷᱤᱢ ᱵᱟᱝᱞᱟ ᱨᱮᱱ ᱢᱩᱠᱷᱭᱚ ᱢᱚᱱᱛᱨᱤ ᱢᱚᱢᱚᱛᱟ ᱵᱮᱱᱟᱨᱡᱤ ᱜᱟᱹᱦᱤᱨ ᱫᱩᱠ ᱥᱚᱫᱚᱨ ᱛᱩᱞᱩᱡ ᱮ ᱞᱟᱹᱭ ᱟᱠᱟᱫᱟ, ᱟᱹᱰᱤ ᱫᱩᱠ ᱨᱮᱭᱟᱜ ᱠᱟᱛᱷᱟ᱾ 1998 ᱥᱟᱞᱮ ᱠᱷᱚᱱᱟᱜ ᱞᱮᱛᱟᱲ ᱠᱟᱹᱣᱰᱤ ᱨᱟᱹᱠᱷᱤ ᱡᱚᱜᱟᱣ ᱥᱟᱶᱛᱮ ᱯᱮ ᱫᱷᱟᱣ ᱨᱮᱱ ᱮᱢᱮᱞᱮ ᱛᱚᱢᱚᱱᱟᱥ ᱜᱷᱳᱥ ᱫᱚ ᱟᱵᱚ ᱵᱟᱹᱜᱤ ᱦᱩᱭᱮᱱ ᱛᱟᱭᱟ᱾ 35 ᱥᱮᱨᱢᱟ ᱟᱞᱮ ᱥᱟᱶᱛᱮᱭ ᱛᱟᱦᱮᱸ ᱟᱠᱟᱱᱟ, ᱯᱟᱨᱴᱤ ᱞᱟᱹᱜᱤᱫ ᱜᱮ ᱡᱤᱣᱤ ᱫᱚᱭ ᱟᱞᱟᱭ ᱞᱮᱫ ᱛᱟᱦᱮᱸ ᱠᱟᱱᱟ᱾ ᱩᱱᱤ ᱫᱚ ᱥᱟᱶᱛᱟ ᱥᱩᱥᱟᱹᱨ ᱠᱟᱹᱢᱤ ᱨᱮᱦᱚᱸ ᱢᱟᱨᱟᱝ ᱨᱮᱜᱮᱭ ᱛᱟᱦᱮᱸ ᱠᱟᱱᱟ᱾ ᱩᱱᱤ ᱫᱚ ᱟᱡ ᱨᱮᱱ ᱚᱲᱟᱜ ᱮᱨᱟ ᱡᱷᱚᱨᱱᱟ ᱥᱟᱶᱛᱮ ᱵᱟᱨᱭᱟ ᱠᱩᱲᱤ ᱜᱤᱫᱟᱹᱨᱮ ᱵᱟᱹᱜᱤ ᱦᱚᱴᱚᱣᱟᱫ ᱠᱤᱱᱟ᱾ ᱚᱠᱥᱯᱷᱳᱨᱰ ᱤᱭᱩᱱᱤᱵᱷᱟᱨᱥᱤᱴᱤ ᱨᱮᱱ ᱥᱟᱬᱮᱥᱤᱭᱟᱹ ᱛᱮᱭᱟᱨ ᱟᱹᱰᱤ ᱵᱷᱚᱨᱥᱟᱣᱟᱱᱟᱜ ᱠᱚᱨᱳᱱᱟ ᱵᱷᱟᱭᱨᱟᱥ ᱪᱮᱨᱚᱠᱥ 19, nCoV-19 vaccine ᱫᱚ ᱫᱚᱠᱷᱤᱱ ᱟᱯᱷᱨᱤᱠᱟ ᱟᱨ ᱵᱨᱟᱡᱤᱞ ᱨᱮᱱ ᱦᱚᱲᱟᱜ ᱦᱚᱲᱢᱚ ᱨᱮ ᱵᱤᱰᱟᱹᱣ ᱠᱟᱛᱮ ᱠᱚ ᱧᱮᱞ ᱞᱟᱹᱜᱤᱫᱚᱜ ᱠᱟᱱᱟ᱾ ᱚᱱᱟ ᱠᱤᱱ ᱵᱟᱱᱟᱨ ᱫᱤᱥᱚᱢ ᱜᱮ ᱠᱚᱨᱳᱱᱟ ᱪᱷᱟᱲᱟᱣ ᱵᱟᱹᱲᱛᱤ ᱤᱫᱤᱜ ᱠᱟᱱ ᱠᱷᱟᱹᱛᱤᱨ ᱚᱱᱟ ᱵᱷᱮᱠᱥᱤᱱ ᱫᱚ ᱵᱤᱰᱟᱹᱣ ᱠᱟᱛᱮ ᱧᱮᱞ ᱨᱮᱭᱟᱜ ᱠᱚ ᱜᱚᱴᱟᱣ ᱟᱠᱟᱫᱟ᱾ ᱢᱚᱦᱟᱢᱟᱨᱤ ᱠᱚᱨᱳᱱᱟ ᱴᱮᱠᱟᱣ ᱫᱟᱨᱟᱢ ᱨᱮ ᱱᱮ ᱦᱟᱹᱵᱤᱡ ᱛᱮ ᱡᱷᱚᱛᱚᱢ ᱠᱷᱚᱱ ᱪᱮᱛᱟᱱ ᱛᱷᱚᱠ ᱨᱮᱭᱟᱜ ᱵᱷᱮᱠᱥᱤᱱ ᱢᱮᱱᱛᱮ ᱢᱚᱱᱮ ᱦᱩᱭᱩᱜ ᱠᱟᱱᱟ ᱱᱚᱣᱟ ᱚᱠᱥᱯᱷᱳᱨᱰ ᱨᱮᱭᱟᱜ ᱵᱷᱮᱠᱥᱤᱱ᱾ ᱱᱤᱭᱟᱹ ᱦᱟᱯᱛᱟ ᱨᱮᱜᱮ ᱫᱚᱠᱷᱤᱱ ᱟᱯᱷᱨᱤᱠᱟ ᱨᱮᱱ 2000, ᱵᱨᱟᱡᱤᱞ ᱨᱮᱭᱟᱜ ᱥᱟᱣ ᱯᱟᱣᱞᱳ ᱨᱮ 2000 ᱥᱮᱪᱪᱷᱟᱥᱮᱵᱤ ᱟᱨ ᱨᱤᱣ ᱰᱤ ᱡᱮᱱᱤᱨᱳ ᱨᱮ 1000 ᱦᱚᱲᱟᱜ ᱦᱚᱲᱢᱚ ᱨᱮ ᱚᱱᱟ ᱫᱚᱠᱚ ᱵᱮᱣᱦᱟᱨᱟ ᱢᱮᱱᱛᱮ ᱚᱠᱥᱯᱷᱳᱨᱰ ᱜᱟᱹᱞᱤᱢ ᱯᱟᱦᱴᱟ ᱠᱷᱚᱱᱟᱜ ᱞᱟᱹᱭ ᱦᱩᱭ ᱟᱠᱟᱱᱟ᱾ ᱯᱟᱨᱚᱢᱮᱱ ᱵᱟᱞᱮ ᱢᱟᱦᱟ ᱦᱤᱞᱳᱜ ᱵᱷᱮᱠᱥᱤᱱ ᱛᱮᱭᱟᱨ ᱠᱳᱢᱯᱟᱱᱤ ᱮᱥᱴᱨᱟᱡᱮᱱᱤᱠᱟ ᱞᱟᱹᱭ ᱟᱠᱟᱫᱟᱭ, ᱠᱚᱨᱳᱱᱟ ᱞᱟᱹᱜᱤᱫ ᱛᱮᱭᱟᱨ ᱠᱟᱱ ᱱᱚᱣᱟ ᱵᱷᱮᱠᱥᱤᱱ ᱫᱚ ᱥᱩᱠᱨᱤ ᱴᱷᱮᱱ ᱵᱮᱣᱦᱟᱨ ᱠᱟᱛᱮ ᱱᱟᱯᱟᱭ ᱚᱨᱡᱚ ᱧᱟᱢ ᱟᱠᱟᱱᱟ᱾ ᱡᱷᱟᱲᱠᱷᱚᱸᱰ ᱯᱚᱱᱚᱛ ᱨᱮ ᱡᱷᱟᱲᱠᱷᱚᱸᱰ ᱥᱟᱱᱛᱟᱞᱤ ᱮᱠᱟᱰᱮᱢᱤ ᱵᱮᱨᱮᱫ ᱠᱚ ᱫᱟᱹᱵᱤ ᱠᱟᱫᱟ ᱡᱷᱟᱲᱠᱷᱚᱸᱰ ᱟᱥᱮᱠᱟ᱾ ᱡᱷᱟᱲᱠᱷᱚᱸᱰ ᱯᱚᱱᱚᱛ ᱟᱹᱫᱤᱵᱟᱹᱥᱤ Socio Educational and Cultural Association ᱢᱮᱱᱮᱠ ᱮᱥᱮᱠᱟ ᱯᱩᱨᱩᱵ ᱥᱤᱝᱵᱷᱩᱢ ᱪᱟᱸᱜᱟ ᱥᱮᱢᱞᱮᱫ ᱫᱚ ᱯᱟᱨᱚᱢᱮᱱ 22 ᱢᱟᱹᱦᱤᱛ ᱦᱤᱞᱳᱜ ᱯᱚᱱᱚᱛ ᱨᱮ ᱡᱷᱟᱲᱠᱷᱚᱸᱰ ᱥᱟᱱᱛᱟᱞᱤ ᱮᱠᱟᱰᱮᱢᱤ ᱵᱮᱨᱮᱫ ᱥᱟᱶᱛᱮ ᱡᱩᱫᱟᱹ ᱡᱩᱫᱟᱹ ᱫᱟᱹᱵᱤ ᱟᱛᱮ ᱡᱷᱟᱲᱠᱷᱚᱸᱰ ᱨᱮᱱ ᱢᱩᱠᱷᱤᱭᱟᱹ ᱢᱚᱱᱛᱨᱤ ᱢᱟᱱᱚᱛᱟᱱ ᱦᱮᱢᱚᱱᱛ ᱥᱚᱨᱮᱱ ᱥᱟᱶ ᱠᱚ ᱧᱟᱯᱟᱢ ᱞᱮᱱᱟ᱾ ᱟᱨ ᱮᱴᱟᱜ ᱫᱟᱹᱵᱤ ᱠᱚ ᱢᱩᱫᱽᱨᱮ ᱛᱟᱦᱮᱸ ᱠᱟᱱᱟ ᱯᱚᱱᱚᱛ ᱨᱮ ᱥᱟᱱᱛᱟᱲᱤ ᱯᱟᱹᱨᱥᱤ ᱨᱟᱡᱽᱵᱷᱟᱥᱟ ᱨᱮᱭᱟᱜ ᱢᱟᱹᱱ ᱮ ᱧᱟᱢ ᱢᱟ, ᱯᱚᱱᱚᱛ ᱨᱮ ᱚᱞᱪᱤᱠᱤ ᱵᱟᱲᱟᱭ ᱵᱮᱠᱟᱨ ᱠᱚᱲᱟ ᱠᱩᱲᱤ ᱠᱚ ᱢᱟᱪᱮᱫ ᱞᱮᱠᱟᱛᱮ ᱠᱚ ᱵᱟᱦᱞᱤᱜ ᱢᱟ, ᱥᱟᱱᱛᱟᱲ ᱯᱟᱨᱜᱟᱱᱟ ᱨᱮ ᱵᱟᱦᱞᱤ ᱢᱮᱱᱟᱜ ᱠᱚ ᱥᱟᱱᱛᱟᱞᱤ ᱢᱟᱪᱮᱫ ᱠᱚ ᱨᱮᱢᱩᱱᱟᱨᱮᱥᱚᱱ ᱠᱟᱹᱣᱰᱤ ᱡᱟᱛᱮ ᱠᱚ ᱧᱟᱢ ᱢᱟ, ᱯᱚᱱᱚᱛ ᱨᱮ ᱯᱨᱟᱭᱢᱟᱨᱤ ᱛᱷᱚᱠ ᱠᱷᱚᱱᱟᱜ ᱡᱮᱜᱮᱛ ᱵᱤᱨᱫᱟᱹᱜᱟᱲ ᱫᱷᱟᱹᱵᱤᱡ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱮᱛᱚᱦᱚᱵ ᱮᱢᱟᱱ ᱮᱢᱟᱱ᱾ ᱚᱱᱟ ᱫᱟᱹᱵᱤ ᱥᱟᱠᱟᱢ ᱮᱢ ᱪᱟᱞ ᱚᱠᱛᱮ ᱥᱮᱴᱮᱨ ᱠᱚ ᱛᱟᱦᱮᱸ ᱠᱟᱱᱟ ᱡᱷᱟᱲᱠᱷᱚᱸᱰ ᱮᱥᱮᱠᱟ ᱨᱮᱱ ᱢᱟᱬᱛᱮ ᱥᱩᱛᱨᱮᱛ ᱢᱟᱱᱚᱛᱟᱱ ᱥᱚᱝᱠᱚᱨ ᱥᱚᱨᱮᱱ, ᱯᱟᱨᱥᱮᱛ ᱢᱟᱱᱚᱛᱟᱱ ᱥᱩᱵᱷᱟᱥ ᱪᱚᱱᱫᱨᱚ ᱢᱟᱱᱰᱤ, ᱡᱤᱛᱨᱟᱹᱭ ᱢᱩᱨᱢᱩ, ᱪᱮᱭᱟᱨᱢᱮᱱ ᱮᱰᱩᱠᱮᱥᱚᱱ ᱵᱳᱨᱰ ᱥᱟᱶᱛᱮ ᱟᱨᱦᱚᱸ ᱢᱟᱱᱚᱛᱟᱱ ᱜᱚᱢᱠᱮ ᱠᱚ᱾ ᱜᱟᱶᱛᱟ ᱨᱮᱱ ᱢᱟᱬᱛᱮ ᱥᱩᱛᱨᱮᱛ ᱟᱞᱮᱨᱮᱱ ᱠᱷᱚᱵᱚᱨᱤᱭᱟᱹ ᱴᱷᱮᱱᱮ ᱞᱟᱹᱭ ᱥᱚᱫᱚᱨ ᱟᱠᱟᱫᱟ᱾ Jharkhand Adivasi Socio Education and Cultural Association ᱯᱟᱥᱴᱟ ᱥᱮᱫ ᱠᱷᱚᱱᱟᱜ ᱥᱤᱨᱟᱹ ᱢᱚᱱᱛᱨᱤ ᱦᱮᱢᱚᱱᱛ ᱥᱚᱨᱮᱱ ᱴᱷᱮᱱ ᱞᱮ ᱥᱮᱱᱟ ᱟᱨ ᱟᱵᱚᱣᱟᱜ ᱥᱟᱶᱛᱟ ᱞᱟᱜᱟᱫ, ᱥᱟᱶᱦᱮᱫ ᱞᱟᱜᱟᱫ ᱫᱟᱹᱵᱤ ᱞᱮ ᱮᱢ ᱠᱮᱜᱼᱟ᱾ ᱫᱟᱹᱵᱤ ᱠᱚ ᱢᱩᱫᱽᱨᱮ ᱟᱵᱚᱣᱟᱜ ᱡᱷᱟᱲᱠᱷᱚᱸᱰ ᱨᱮ ᱥᱟᱦᱤᱛᱭᱚ ᱮᱠᱟᱰᱮᱢᱤ ᱜᱚᱴᱷᱚᱱᱚᱜᱼᱟ, ᱡᱷᱟᱲᱠᱷᱚᱸᱰ ᱨᱮ ᱮᱡᱩᱠᱮᱥᱚᱱ KG two PG ᱫᱷᱟᱹᱨᱤᱡ ᱯᱟᱲᱦᱟᱣ ᱦᱩᱭᱩᱜ ᱢᱟ, ᱡᱷᱟᱲᱠᱷᱚᱸᱰ ᱨᱮ ᱢᱟᱥᱴᱟᱨ ᱠᱚ ᱵᱟᱦᱟᱞᱤᱜ ᱢᱟ, ᱡᱷᱟᱲᱠᱷᱚᱸᱰ ᱨᱮ ᱡᱟᱦᱟᱸ ᱠᱚᱨᱮ ᱴᱤᱪᱟᱨ ᱠᱚ ᱵᱟᱦᱟᱞ ᱞᱮᱱᱟ ᱩᱱᱠᱩᱣᱟᱜ ᱯᱮᱢᱮᱱᱴ ᱮᱢᱚᱜ ᱢᱟ, ᱡᱷᱟᱲᱠᱷᱚᱸᱰ ᱨᱮ ᱟᱵᱚ ᱟᱹᱫᱤᱵᱟᱹᱥᱤ ᱠᱚᱣᱟᱜ, ᱥᱟᱱᱛᱟᱲ ᱠᱚᱣᱟᱜ ᱡᱚᱛᱚ ᱨᱚᱠᱚᱢ ᱰᱮᱵᱷᱞᱚᱯᱢᱮᱱᱴ ᱦᱩᱭᱩᱜ ᱢᱟ, ᱚᱱᱟ ᱤᱫᱤ ᱠᱟᱛᱮ ᱟᱞᱮ ᱞᱮ ᱧᱟᱯᱟᱢ ᱞᱮᱱᱟ᱾ ᱟᱨ ᱦᱮᱢᱚᱱᱛ ᱥᱚᱨᱮᱱ ᱵᱮᱥᱛᱮ ᱟᱸᱡᱚᱢ ᱠᱮᱜᱼᱟᱭ, ᱟᱹᱰᱤ ᱨᱟᱹᱥᱠᱟᱹ ᱥᱟᱞᱟᱜ ᱟᱸᱡᱚᱢ ᱠᱮᱜᱼᱟᱭ᱾ ᱩᱱᱤ ᱫᱚ ᱡᱚᱛᱚ ᱠᱷᱚᱱᱟᱜ ᱢᱟᱲᱟᱝ ᱨᱮ ᱢᱤᱫᱴᱟᱝ ᱥᱤᱨᱯᱟᱹ ᱞᱮ ᱮᱢᱟᱫᱮᱭᱟ, ᱥᱟᱨᱴᱤᱯᱷᱤᱠᱮᱴ ᱚᱯᱷ ᱮᱠᱥᱮᱞᱮᱱᱥ, ᱡᱮ ᱡᱷᱟᱲᱠᱷᱚᱸᱰ ᱨᱮ ᱩᱱᱟᱹᱝ ᱵᱮᱥᱮ ᱠᱟᱹᱢᱤ ᱟᱠᱟᱫ, ᱤᱱᱟᱹᱝ ᱥᱩᱨ ᱫᱤᱱ ᱨᱮᱜᱮ ᱩᱱᱟᱹᱝ ᱵᱮᱥᱮ ᱠᱟᱹᱢᱤ ᱟᱠᱟᱫ ᱛᱮ ᱩᱱᱤ ᱥᱟᱨᱦᱟᱣ ᱠᱮᱫᱮᱭᱟᱞᱮ᱾ ᱟᱨ ᱟᱹᱰᱤ ᱪᱮᱦᱨᱟᱭ ᱜᱟᱞᱢᱟᱨᱟᱣ ᱞᱮᱭᱟ ᱟᱨ ᱯᱩᱨᱟᱹ ᱟᱥᱣᱟᱥᱚᱱᱮ ᱮᱢ ᱟᱠᱟᱫ ᱞᱮᱭᱟ ᱡᱮ ᱵᱟᱝᱟ, ᱡᱟᱦᱟᱸ ᱠᱟᱹᱢᱤ ᱠᱚᱞᱮ ᱮᱢ ᱟᱠᱟᱫᱮ, ᱡᱟᱦᱟᱸ ᱫᱟᱹᱵᱤ ᱞᱮ ᱮᱢ ᱟᱠᱟᱫᱼᱟ, ᱚᱱᱟ ᱠᱚᱭ ᱠᱟᱹᱢᱤᱭᱟ᱾ ᱤᱧ ᱫᱩᱧ ᱦᱩᱭᱩᱜ ᱠᱟᱱᱟ ᱡᱷᱟᱲᱠᱷᱚᱸᱰ ᱮᱥᱮᱠᱟ ᱨᱤᱱ ᱡᱮᱱᱟᱨᱮᱞ ᱥᱮᱠᱨᱮᱴᱟᱨᱤ ᱥᱚᱝᱠᱚᱨ ᱥᱚᱨᱮᱱ᱾ ᱯᱚᱪᱷᱤᱢ ᱵᱟᱝᱞᱟ ᱯᱚᱱᱚᱛ ᱨᱮᱭᱟᱜ ᱯᱩᱨᱩᱵ ᱵᱚᱨᱫᱷᱚᱢᱟᱱ ᱡᱮᱞᱟ ᱢᱟᱫᱷᱚᱵᱰᱤᱦᱤ ᱛᱷᱟᱱᱟ ᱟᱣᱛᱟ ᱨᱮ ᱢᱮᱱᱟᱜ ᱮᱠᱞᱚᱠᱠᱷᱤ ᱜᱮᱥᱴ ᱦᱟᱣᱩᱥ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱱᱚᱛ ᱠᱚᱢᱤᱴᱤᱭᱟᱜ ᱫᱩᱯᱲᱩᱵ ᱫᱟᱨᱟᱭ ᱠᱟᱱ 1 ᱡᱩᱞᱟᱭ ᱦᱩᱭᱩᱜᱼᱟ ᱢᱮᱱᱛᱮ ᱵᱟᱲᱟᱭ ᱟᱠᱟᱱᱟ᱾ ᱚᱠᱛᱮ ᱫᱚ ᱥᱮᱛᱟᱜ 9 ᱵᱟᱡᱟᱜ ᱠᱷᱚᱱᱟᱜ ᱢᱟᱡᱟᱱ 3 ᱵᱟᱡᱟᱜ ᱫᱷᱟᱹᱵᱤᱡ᱾ ᱚᱱᱟ ᱫᱩᱯᱲᱩᱵ ᱨᱮ ᱥᱮᱞᱮᱫ ᱠᱚ ᱛᱟᱦᱮᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱪᱷᱤᱢ ᱵᱟᱝᱞᱟ ᱯᱚᱱᱚᱛ ᱯᱟᱨᱜᱟᱱᱟ ᱢᱟᱱᱚᱛᱟᱱ ᱨᱚᱵᱤᱱ ᱴᱩᱰᱩ, ᱯᱚᱱᱚᱛ ᱯᱟᱨᱟᱱᱤᱠ ᱰᱚᱠᱴᱚᱨ ᱮᱢ ᱥᱚᱨᱮᱱ, ᱯᱚᱱᱚᱛ ᱡᱚᱜᱽ ᱯᱟᱨᱜᱟᱱᱟ ᱨᱟᱡᱮᱱᱫᱨᱚᱱᱟᱛᱷ ᱢᱩᱨᱢᱩ, ᱯᱚᱱᱚᱛ ᱜᱚᱰᱮᱛ ᱨᱚᱵᱤᱱᱟᱛᱷ ᱢᱟᱱᱰᱤ ᱮᱢᱟᱱ ᱜᱚᱢᱠᱮ ᱠᱚ᱾ ᱯᱟᱨᱜᱟᱱᱟ ᱢᱚᱦᱚᱞ ᱨᱮᱱ ᱯᱚᱱᱚᱛ ᱯᱟᱨᱟᱱᱤᱠ ᱟᱞᱮᱨᱮᱱ ᱠᱷᱚᱵᱚᱨᱤᱭᱟᱹᱭ ᱵᱟᱲᱟᱭ ᱦᱚᱪᱚ ᱟᱠᱟᱫᱮᱭᱟᱭ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱟᱱᱚᱛᱟᱱ ᱫᱤᱥᱚᱢ ᱯᱟᱨᱜᱟᱱᱟ ᱵᱟᱵᱟ ᱱᱤᱛᱭᱟᱱᱚᱱᱫᱚ ᱦᱮᱢᱵᱨᱚᱢᱟᱜ ᱫᱤᱥ ᱦᱩᱫᱤᱥ ᱛᱮ ᱛᱮᱦᱮᱧ ᱟᱞᱮ ᱯᱚᱪᱷᱤᱢ ᱵᱚᱝᱜᱚ ᱨᱟᱡᱽᱡᱚ ᱠᱚᱢᱤᱴᱤ ᱫᱩᱲᱩᱵ ᱞᱮ ᱱᱮᱰᱟ ᱟᱠᱟᱫᱟ 1 ᱡᱩᱞᱟᱭ, ᱮᱠᱞᱚᱠᱠᱷᱤ ᱵᱟᱡᱟᱨ, ᱮᱠᱞᱚᱠᱠᱷᱤ ᱜᱮᱥᱴ ᱦᱟᱣᱩᱥ, ᱚᱱᱟ ᱫᱚ ᱯᱩᱨᱵᱚ ᱵᱚᱨᱫᱷᱚᱢᱟᱱ ᱡᱮᱞᱟ ᱢᱟᱫᱷᱚᱵᱰᱤ ᱛᱷᱟᱱᱟ ᱩᱪᱟᱞᱚᱱ ᱚᱧᱪᱚᱞ ᱨᱮ᱾ ᱛᱮᱦᱮᱧ ᱚᱱᱟ ᱫᱤᱱ ᱦᱤᱞᱳᱜ ᱟᱵᱚ ᱯᱚᱪᱷᱤᱢ ᱵᱟᱝᱞᱟ ᱨᱮᱱ ᱡᱟᱦᱟᱸᱭ ᱯᱚᱱᱚᱛ ᱠᱚᱢᱤᱴᱤ ᱢᱮᱱᱟᱜ ᱠᱚᱣᱟ, ᱯᱚᱱᱚᱛ ᱡᱮᱞᱟ ᱠᱚᱢᱤᱴᱤ ᱢᱮᱱᱟᱜ ᱠᱚᱣᱟ ᱮᱵᱚᱝ ᱛᱚᱞᱟᱴ ᱠᱚᱢᱤᱴᱤ ᱨᱮ ᱵᱟᱨ ᱯᱮ ᱦᱚᱲ ᱠᱟᱛᱮ ᱛᱟᱦᱮᱱ ᱞᱟᱹᱜᱤᱫ ᱞᱮ ᱱᱮᱦᱚᱨ ᱟᱠᱟᱫ ᱠᱚᱣᱟ᱾ ᱵᱷᱟᱨᱚᱛ ᱫᱤᱥᱚᱢ ᱯᱷᱩᱨᱜᱟᱹᱞ ᱞᱟᱹᱲᱦᱟᱹᱭ ᱨᱮᱱ ᱟᱹᱭᱩᱨ ᱠᱤᱱ ᱵᱤᱨ ᱵᱟᱱᱴᱟ ᱦᱩᱞᱜᱟᱹᱨᱤᱭᱟᱹ ᱥᱤᱫᱩ ᱠᱟᱹᱱᱦᱩ ᱢᱩᱨᱢᱩ ᱨᱮᱱ ᱜᱚᱲᱚᱢ ᱠᱚᱲᱟ ᱨᱟᱢᱮᱥᱣᱚᱨ ᱢᱩᱨᱢᱩ ᱜᱚᱡ ᱜᱷᱚᱴᱚᱱᱟ ᱨᱮ ᱥᱤᱵᱤᱟᱭ ᱛᱚᱫᱚᱱᱛᱚ ᱥᱟᱶᱛᱮ ᱫᱩᱥᱤ ᱠᱚ ᱞᱚᱜᱚᱱ ᱢᱟᱪᱷᱟ ᱯᱟᱸᱡᱟ ᱩᱰᱩᱝ ᱠᱟᱛᱮ ᱠᱚᱰᱨᱟ ᱥᱟᱥᱮᱛ ᱮᱢᱟ ᱠᱚ ᱨᱮᱭᱟᱜ ᱫᱟᱹᱵᱤ ᱟᱛᱮ ᱯᱚᱪᱷᱤᱢ ᱵᱟᱝᱞᱟ ᱯᱚᱱᱚᱛ ᱵᱤᱨᱵᱷᱩᱢ ᱟᱹᱫᱤᱵᱟᱹᱥᱤ ᱜᱟᱶᱛᱟ ᱯᱟᱦᱴᱟ ᱠᱷᱚᱱᱟᱜ ᱥᱮᱣᱲᱟᱠᱩᱲᱤ, ᱥᱟᱜᱚᱨᱵᱟᱸᱫᱷᱤ, ᱦᱚᱨᱤᱱᱥᱤᱝᱦᱟ, ᱥᱟᱞᱵᱷᱟᱫᱨᱟ ᱮᱢᱟᱱ ᱡᱟᱭᱜᱟ ᱨᱮ ᱦᱚᱞᱟ ᱛᱤᱠᱤᱱ ᱠᱷᱚᱱᱟᱜ 1 ᱵᱟᱡᱟᱜ ᱫᱷᱟᱹᱵᱤᱡ 1 ᱜᱷᱚᱱᱴᱟ ᱨᱮᱭᱟᱜ ᱥᱚᱲᱚᱠ ᱡᱟᱸᱜᱮ ᱠᱟᱹᱢᱤ ᱦᱚᱨᱟ ᱠᱚ ᱥᱟᱯᱲᱟᱣ ᱞᱮᱫᱟ᱾ ᱚᱱᱟ ᱥᱚᱲᱚᱠ ᱡᱟᱸᱜᱮ ᱠᱟᱹᱢᱤ ᱦᱚᱨᱟ ᱨᱮ ᱟᱹᱰᱤ ᱟᱭᱢᱟ ᱥᱟᱱᱛᱟᱲ ᱟᱹᱫᱤᱵᱟᱹᱥᱤ ᱦᱚᱲ ᱠᱚ ᱥᱮᱞᱮᱫ ᱞᱮᱱᱟ᱾ ᱯᱚᱪᱷᱤᱢ ᱵᱟᱝᱞᱟ ᱟᱹᱫᱤᱵᱟᱹᱥᱤ ᱜᱟᱶᱛᱟ ᱨᱮᱱ ᱥᱩᱛᱨᱮᱛ ᱢᱟᱱᱚᱛᱟᱱ ᱨᱚᱵᱤᱱ ᱥᱚᱨᱮᱱ ᱮ ᱞᱟᱹᱭ ᱟᱠᱟᱫᱟ᱾ গত 13 তারিখে ভারতের স্বাধীনতা সংগ্রামী আমাদের আদিবাসীদের সিধু কানহু, আপনারা জানেন, সিধু কানহু লড়াই করেছিল দেশের জন্য। সেই পরিবারের আজকে বর্তমানে প্রজন্ম রামেশ্বর মুর্মুকে নৃশংসভাবে হত্যা করা হয়েছে 13 তারিখে এবং এখনও গ্রেপ্তার করা হয়নি। এখনও গ্রেপ্তারে টালবাহানা করছে ঝাড়খণ্ড সরকার এবং তাদেরকে এখনও সিবিআই তদন্তের দাবি উঠেছে। আমরা ভারতবর্ষের বিভিন্ন গণসংগঠন এইভাবে দাবি তুলছে, আমরাও দাবি তুলছি এবং এটাকে সিবিআই তদন্ত হোক এবং আসল যারা দোষী তাদেরকে ফাঁসি দেওয়া হোক। কারণ আমাদের আইকন সিধু কানহু আমরা জানি এবং আপনারাও জানেন। এবং এই জায়গা থেকে আজকে আমাদের বীরভূমে বিভিন্ন জায়গায় পথ অবরোধ হচ্ছে। আজকে এখানে হয়েছে, সাগরবান্দিতে চলছে, হরিণসিংহাতে চলছে, রামপুরহাটের তুম্বুনি এলাকায় চলছে, তারপরে শালবাদরা এলাকায় চলছে এখনও। আপনারা সেই কারণে আমরা প্রতীকী অবরোধ এখানে আমরা করলাম। আমরা প্রশাসনের কাছে দ্বারস্থ হলাম, এসছিল প্রশাসন, কথা বললাম, আমাদের রিপোর্ট ওনারা দেবেন, হ্যাঁ, এসপি সাহেবকে, এবং আমরা লিখিতভাবেও চিঠি আমরা জানিয়েছি এর আগে। এটা কোন রাস্তা? শ্রমিক ইউনিয়ন শাখা ᱡᱤᱛᱠᱟᱹᱨ! ᱥᱤᱫᱩ ᱠᱟᱹᱱᱦᱩ ᱡᱤᱛᱠᱟᱹᱨ! ᱨᱟᱢᱮᱥᱣᱚᱨ ᱢᱩᱨᱢᱩ ᱡᱤᱛᱠᱟᱹᱨ! ᱨᱟᱢᱮᱥᱣᱚᱨ ᱢᱩᱨᱢᱩ ᱡᱟᱭ ᱡᱩᱜᱽ ᱡᱤᱣᱮᱫᱚᱜ ᱢᱮ! ᱨᱟᱢᱮᱥᱣᱚᱨ ᱢᱩᱨᱢᱩ ᱟᱹᱰᱤ ᱚᱱᱱᱟᱭ ᱵᱷᱟᱵᱮ ᱠᱚ ᱜᱚᱡ ᱟᱠᱟᱫᱮᱭᱟ, ᱵᱚᱸᱜᱟ ᱛᱟᱞᱟ ᱟᱠᱟᱫᱮᱭᱟ ᱠᱚ᱾ ᱚᱱᱟ ᱨᱮᱭᱟᱜ ᱯᱨᱚᱛᱤᱵᱟᱫ ᱞᱮᱠᱟᱛᱮ ᱛᱤᱦᱤᱧ ᱵᱤᱨᱵᱷᱩᱢ ᱟᱹᱫᱤᱵᱟᱹᱥᱤ ᱜᱟᱶᱛᱟ ᱥᱮ ᱥᱟᱜᱚᱨᱵᱟᱸᱫᱤ ᱥᱨᱚᱢᱤᱠ ᱤᱭᱩᱱᱤᱭᱚᱱ ᱜᱟᱶᱛᱟ ᱯᱚᱠᱠᱷᱚ ᱠᱷᱚᱱ ᱛᱤᱦᱤᱧ 1 ᱜᱷᱚᱱᱴᱟ ᱨᱮᱭᱟᱜ ᱨᱟᱥᱛᱟ ᱞᱮ ᱚᱵᱚᱨᱳᱫᱷ ᱠᱟᱫᱟ᱾ ᱟᱞᱮᱭᱟᱜ ᱫᱟᱹᱵᱤ ᱫᱚ ᱡᱟᱦᱟᱸᱭ ᱠᱚ ᱜᱚᱡ ᱠᱟᱫᱮ ᱩᱱᱤ ᱥᱚᱴᱷᱤᱠ ᱵᱷᱟᱵᱮ ᱥᱟᱵ ᱠᱟᱛᱮᱫ ᱥᱮ ᱩᱱᱤ ᱥᱟᱶᱛᱮ ᱛᱮ ᱡᱟᱦᱟᱸᱭ ᱠᱚ ᱡᱚᱲᱤᱛᱚ ᱢᱮᱱᱟᱜ ᱠᱚ ᱩᱱᱠᱩ ᱦᱚᱸ ᱥᱟᱵ ᱠᱟᱛᱮᱫ ᱩᱯᱚᱡᱩᱠᱛᱚ ᱥᱟᱹᱡᱟᱹᱭ ᱠᱚ ᱮᱢᱟ ᱠᱚ, ᱱᱚᱣᱟ ᱞᱟᱹᱜᱤᱫ ᱜᱮ ᱟᱞᱮᱭᱟᱜ ᱯᱚᱛᱷ ᱚᱵᱚᱨᱳᱫᱷ ᱥᱮ ᱱᱚᱣᱟ ᱢᱤᱪᱷᱤᱞ ᱫᱚ᱾ ᱱᱤᱭᱟᱹ ᱪᱟᱸᱫᱚ ᱨᱮᱭᱟᱜ ᱯᱟᱨᱚᱢᱮᱱ 21 ᱢᱟᱹᱦᱤᱛ ᱦᱤᱞᱳᱜ ᱟᱹᱫᱤᱵᱟᱹᱥᱤ ᱠᱞᱟᱵᱽ ᱠᱳᱞᱠᱟᱛᱟ ᱦᱚᱛᱮᱛᱮ ᱦᱟᱞᱮ ᱜᱮ ᱦᱚᱭ ᱯᱟᱨᱚᱢᱮᱱ ᱦᱟᱫᱟᱨ ᱦᱚᱭ ᱟᱢᱯᱷᱟᱱ ᱥᱟᱭᱠᱞᱳᱱ ᱛᱮ ᱠᱷᱚᱭ ᱠᱷᱚᱛᱤ ᱟᱠᱟᱱ ᱯᱚᱪᱷᱤᱢ ᱵᱟᱝᱞᱟ ᱯᱚᱱᱚᱛ ᱥᱩᱱᱫᱚᱨᱵᱚᱱ ᱮᱞᱟᱠᱟ ᱨᱮᱭᱟᱜ ᱥᱚᱸᱫᱮᱥᱠᱷᱟᱞᱤ ᱵᱤᱫᱷᱟᱱ ᱥᱚᱵᱷᱟ ᱵᱩᱱᱤᱭᱟᱹ ᱟᱛᱳ ᱨᱮ 210 ᱜᱚᱴᱟᱝ ᱟᱹᱫᱤᱵᱟᱹᱥᱤ ᱜᱷᱟᱨᱚᱸᱡᱽ ᱜᱚᱲᱚ ᱥᱚᱯᱚᱦᱚᱫ ᱠᱚ ᱮᱢ ᱪᱟᱞᱟᱫ ᱠᱚᱣᱟ᱾ ᱱᱚᱣᱟ ᱨᱮᱭᱟᱜ ᱥᱟᱱᱟᱢ ᱞᱮᱠᱟᱱ ᱠᱟᱹᱢᱤ ᱦᱚᱨᱟ ᱫᱚᱭ ᱥᱟᱡᱽ ᱥᱟᱯᱲᱟᱣ ᱞᱮᱫᱟ ᱥᱟᱶᱛᱟ ᱥᱩᱥᱟᱹᱨᱤᱭᱟᱹ ᱢᱟᱪᱮᱛ ᱢᱟᱱᱚᱛᱟᱱ ᱯᱨᱚᱫᱽᱫᱩᱛ ᱥᱚᱨᱫᱟᱨ ᱜᱚᱢᱠᱮ᱾ ᱟᱹᱫᱤᱵᱟᱹᱥᱤ ᱠᱞᱟᱵᱽ ᱯᱟᱦᱴᱟ ᱠᱷᱚᱱᱟᱜ ᱠᱳᱞᱠᱟᱛᱟ ᱟᱨ ᱦᱟᱣᱲᱟ ᱡᱮᱞᱟ ᱠᱷᱚᱱ 16 ᱡᱚᱱᱟ ᱥᱚᱦᱮᱫ ᱚᱸᱰᱮ ᱠᱚ ᱥᱮᱴᱮᱨ ᱞᱮᱱ ᱛᱟᱦᱮᱸ ᱠᱟᱱᱟ᱾ ᱩᱱᱠᱩ ᱢᱩᱫᱽᱨᱮ ᱡᱩᱜᱚᱞ ᱮᱜᱽᱜᱟ, ᱡᱳᱵᱷᱤᱭᱟᱨ ᱴᱤᱜᱽᱜᱟ, ᱠᱩᱞᱫᱤᱯ ᱢᱤᱧ, ᱥᱩᱱᱤᱞ ᱵᱟᱨᱞᱮ, ᱭᱩᱥᱩᱯ ᱵᱷᱮᱝᱲᱟ, ᱨᱚᱛᱚᱱ ᱵᱟᱜᱮ ᱥᱟᱶᱛᱮ ᱛᱟᱦᱮᱸ ᱠᱟᱱ ᱥᱚᱦᱮᱫ ᱠᱚᱣᱟᱜ ᱛᱤ ᱛᱮ ᱚᱱᱟ ᱜᱚᱲᱚ ᱥᱚᱯᱚᱦᱚᱫ ᱫᱚ ᱪᱟᱞ ᱦᱩᱭ ᱟᱠᱟᱱᱟ᱾ ᱞᱟᱹᱭ ᱛᱚᱨᱟ ᱞᱮᱠ ᱠᱟᱱᱟ, ᱵᱩᱱᱤᱭᱟᱹ ᱟᱛᱳ ᱨᱮ ᱜᱤᱨᱟᱹᱵᱟᱥ ᱠᱟᱛᱮ ᱢᱮᱱᱟᱜ ᱠᱚ ᱩᱱᱠᱩ ᱟᱹᱫᱤᱵᱟᱹᱥᱤ ᱦᱚᱲ ᱫᱚ ᱡᱟᱹᱥᱛᱤ ᱠᱟᱭᱛᱮ ᱢᱩᱸᱰᱟᱹ ᱜᱷᱟᱨᱚᱸᱡᱽ ᱨᱮᱱ ᱠᱟᱱᱟ ᱠᱚ᱾ ᱟᱥᱟᱢ ᱯᱚᱱᱚᱛ ᱨᱮ ᱵᱟᱱ ᱵᱷᱟᱥᱤ ᱛᱮ ᱢᱚᱬᱮ ᱜᱚᱴᱟᱝ ᱡᱮᱞᱟ ᱫᱟᱜ ᱛᱮ ᱰᱩᱵᱩᱡ ᱟᱠᱟᱱ ᱨᱮᱭᱟᱜ ᱠᱷᱚᱵᱚᱨ ᱧᱟᱢ ᱟᱠᱟᱱᱟ᱾ 12 ᱜᱚᱡ ᱠᱷᱚᱵᱚᱨ ᱧᱟᱢ ᱟᱠᱟᱱᱟ᱾ ᱯᱚᱱᱚᱛ ᱨᱮᱭᱟᱜ ᱫᱮᱦᱟᱢᱡᱤ, ᱡᱳᱨᱦᱟᱴ, ᱥᱤᱵᱥᱟᱜᱚᱨ ᱟᱨ ᱰᱤᱵᱽᱨᱩᱜᱚᱲ ᱡᱮᱞᱟ ᱨᱮᱱ ᱦᱚᱲ ᱠᱚᱣᱟᱜ ᱥᱟᱵᱤᱠ ᱡᱤᱭᱚᱱ ᱴᱷᱟᱠᱮᱫ ᱟᱠᱟᱱᱟ᱾ 100 ᱠᱷᱚᱱᱟᱜ ᱦᱚᱸ ᱡᱟᱹᱥᱛᱤ ᱟᱛᱳ ᱫᱟᱜ ᱛᱮ ᱰᱩᱵᱩᱡ ᱟᱠᱟᱱᱟ᱾ 5000 ᱦᱮᱠᱴᱚᱨ ᱨᱮᱭᱟᱜ ᱟᱵᱟᱫ ᱠᱷᱩᱛᱤ ᱟᱠᱟᱱᱟ᱾ CRPF headquarter ᱨᱮᱦᱚᱸ ᱫᱟᱜ ᱵᱚᱞᱚ ᱟᱠᱟᱱᱟ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱯᱮ ᱟᱨ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱡᱚᱦᱟᱨ᱾